ᱡᱚᱦᱟᱨ ᱜᱮ ᱥᱟᱱᱟᱢ ᱧᱮᱧᱮᱞᱤᱭᱟᱹ ᱠᱚ᱾ ᱛᱤᱦᱤᱧ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱦᱚᱦᱚᱛᱮ ᱩᱛᱛᱚᱨ ᱯᱨᱚᱫᱮᱥ ᱨᱮᱱᱟᱜ ᱢᱤᱫᱴᱟᱝ ᱠᱩᱲᱤ ᱜᱤᱫᱽᱨᱟᱹ ᱢᱚᱱᱤᱥᱟ ᱵᱟᱞᱢᱤᱠᱤ, ᱡᱟᱦᱟᱸᱭ ᱫᱚᱠᱚ ᱵᱮᱵᱟᱹᱲᱤᱡ ᱩᱱᱤ ᱪᱮᱛᱟᱱ ᱨᱮ ᱱᱟᱦᱟᱪᱟᱨ ᱦᱩᱭ ᱠᱟᱱᱟ, ᱩᱱᱤᱭᱟᱜ ᱚᱱᱟ ᱯᱨᱚᱛᱤᱵᱟᱫ ᱛᱮ ᱛᱤᱦᱤᱧ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱧᱮᱞ ᱧᱟᱢᱮᱫ ᱛᱟᱵᱚᱱᱟᱯᱮ, ᱵᱤᱠᱠᱷᱳᱵᱷ ᱢᱤᱪᱷᱤᱞ ᱨᱮᱠᱚ ᱥᱮᱴᱮᱨ ᱟᱠᱟᱱᱟ᱾ ᱱᱚᱛᱮ ᱩᱱᱠᱩ ᱧᱮᱞᱮᱫ ᱠᱚ ᱛᱟᱵᱚᱱᱟ᱾ আমাদেরটা কেউ বলছে নি। ᱛᱤᱦᱤᱧ ᱯᱮ ᱧᱮᱞ ᱧᱟᱢ ᱮᱫᱟ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟᱣᱟᱜ ᱠᱩᱨᱩᱢᱩᱴᱩ ᱛᱮ ᱛᱤᱦᱤᱧ ᱯᱟᱱᱰᱚᱵᱮᱥᱣᱚᱨ ᱵᱞᱚᱠ ᱨᱮᱱᱟᱜ ᱜᱟᱶᱛᱟ ᱚᱯᱷᱤᱥ ᱴᱷᱮᱱ ᱡᱳᱜᱤ, ᱩᱛᱛᱚᱨ ᱯᱨᱚᱫᱮᱥ ᱨᱮᱱ ᱢᱩᱠᱠᱷᱚᱢᱚᱱᱛᱨᱤ ᱱᱩᱭ ᱡᱳᱜᱤ ᱟᱫᱤᱛᱛᱚᱱᱟᱛᱷ ᱥᱟᱶᱛᱮ ᱱᱚᱣᱟ ᱵᱷᱟᱨᱚᱛ ᱵᱚᱨᱥᱚ ᱨᱮᱱ ᱡᱟᱦᱟᱸᱭ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ, ᱱᱩᱠᱤᱱᱟᱜ ᱠᱟᱨᱛᱩᱛ ᱛᱮ ᱤᱭᱩᱯᱤ ᱨᱮ ᱡᱟᱦᱟᱸ ᱞᱮᱠᱟ ᱜᱷᱚᱴᱟᱜ ᱠᱟᱱᱟ ᱥᱮ ᱜᱚᱴᱟ ᱵᱷᱟᱨᱚᱛ ᱵᱚᱨᱥᱚ ᱨᱮ ᱡᱟᱦᱟᱸ ᱞᱮᱠᱟ ᱜᱷᱚᱴᱟᱜ ᱠᱟᱱᱟ, ᱟᱹᱫᱤᱵᱟᱹᱥᱤ ᱠᱚ, ᱫᱚᱞᱤᱛ ᱠᱚᱠᱚ ᱚᱛᱛᱟᱪᱟᱨᱤᱛᱚ ᱦᱚᱪᱚᱜ ᱠᱟᱱᱟ, ᱱᱤᱯᱤᱲᱤᱛᱚ ᱦᱚᱪᱚᱜ ᱠᱟᱱᱟ, ᱜᱚᱡ ᱦᱚᱪᱚᱜ ᱠᱟᱱᱟ ᱠᱚ, ᱫᱷᱚᱨᱥᱚᱱ ᱦᱚᱪᱚᱜ ᱠᱟᱱᱟ ᱠᱚ᱾ ᱤᱭᱩᱯᱤ ᱨᱮ ᱢᱚᱱᱤᱥᱟ ᱧᱩᱛᱩᱢᱟᱱ ᱢᱤᱫᱴᱮᱱ ᱠᱩᱲᱤ ᱜᱤᱫᱽᱨᱟᱹ, ᱢᱚᱱᱤᱥᱟ ᱵᱟᱞᱢᱤᱠᱤ ᱧᱩᱛᱩᱢᱟᱱ ᱢᱤᱫᱴᱮᱱ ᱠᱩᱲᱤ ᱜᱤᱫᱽᱨᱟᱹ ᱡᱟᱦᱟᱸ ᱞᱮᱠᱟ ᱠᱟᱛᱮ ᱱᱤᱥᱥᱚᱝᱥᱚ ᱵᱷᱟᱵᱮ ᱫᱷᱚᱨᱥᱚᱱ ᱠᱟᱛᱮ ᱠᱚ ᱜᱚᱡ ᱟᱠᱟᱫᱮᱭᱟ᱾ ᱜᱚᱡ ᱠᱟᱛᱮ ᱦᱚᱸ ᱩᱱᱠᱩ ᱚᱲᱟᱜ ᱦᱚᱲ ᱠᱚ ᱞᱟᱥ ᱥᱩᱫᱷᱟᱹ ᱵᱟᱝ ᱠᱚ ᱮᱢ ᱟᱠᱟᱫ ᱠᱚᱣᱟ, ᱯᱮᱴᱨᱳᱞ ᱟᱛᱮᱫ ᱠᱚ ᱡᱮᱨᱮᱫ ᱠᱟᱫᱮᱭᱟ ᱯᱩᱞᱤᱥ ᱜᱮ᱾ ᱟᱫᱚ ᱱᱚᱣᱟ ᱨᱮᱱᱟᱜ ᱯᱨᱚᱛᱤᱵᱟᱫ ᱛᱮ ᱛᱤᱦᱤᱧ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱱᱩᱠᱤᱱ ᱦᱚᱸᱭ ᱨᱟᱯᱟᱜ ᱮᱫ ᱠᱤᱱᱟᱹ᱾ ᱱᱩᱭᱮ ᱨᱟᱯᱟᱜ ᱮ ᱠᱟᱱᱟ, ᱱᱩᱭ ᱡᱳᱜᱤ ᱯᱮ ᱧᱮᱞ ᱧᱟᱢᱮ ᱠᱟᱱᱟ, ᱩᱛᱛᱚᱨ ᱯᱨᱚᱫᱮᱥ ᱨᱮᱱ ᱡᱳᱜᱤ ᱥᱮ ᱰᱷᱚᱝᱜᱤ ᱠᱟᱱᱟᱭ, ᱱᱩᱭ ᱵᱚᱱ ᱨᱟᱯᱟᱜᱮᱭᱟ ᱛᱤᱦᱤᱧ ᱫᱚ᱾ ᱢᱟ ᱨᱟᱯᱟᱜᱮ᱾ ᱨᱟᱯᱟᱜᱮᱢ? ᱱᱤᱛ ᱫᱚ ᱦᱟᱭ ᱦᱟᱭ ᱦᱟᱭ! ᱡᱳᱜᱤ ᱥᱚᱨᱠᱟᱨ ᱦᱟᱭ ᱦᱟᱭ! ᱡᱳᱜᱤ ᱥᱚᱨᱠᱟᱨ ᱦᱟᱭ ᱦᱟᱭ! ᱡᱳᱜᱤ ᱥᱚᱨᱠᱟᱨ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱢᱳᱫᱤ ᱥᱚᱨᱠᱟᱨ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱢᱳᱫᱤ ᱥᱚᱨᱠᱟᱨ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱡᱳᱜᱤ ᱥᱚᱨᱠᱟᱨ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱡᱳᱜᱤ ᱥᱚᱨᱠᱟᱨ ᱦᱟᱭ ᱦᱟᱭ! ᱦᱟᱭ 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 ᱦᱟᱭ! ᱢᱳᱫᱤ ᱥᱚᱨᱠᱟᱨ ᱦᱟᱭ ᱦᱟᱭ! ᱦᱟᱭ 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 ᱦᱟᱭ! ᱤᱭᱩᱯᱤ ᱯᱩᱞᱤᱥ ᱦᱟᱭ ᱦᱟᱭ! ᱦᱟᱭ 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 ᱦᱟᱭ! ᱤᱭᱩᱯᱤ ᱯᱩᱞᱤᱥ ᱦᱟᱭ ᱦᱟᱭ! ᱦᱟᱭ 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 ᱦᱟᱭ! ᱡᱳᱜᱤ ᱥᱚᱨᱠᱟᱨ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱡᱳᱜᱤ ᱥᱚᱨᱠᱟᱨ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱥᱤᱫᱩ ᱠᱟᱹᱱᱦᱩ ᱡᱤᱛᱠᱟᱹᱨ! ᱡᱤᱛᱠᱟᱹᱨ, ᱡᱤᱛᱠᱟᱹᱨ! ᱪᱟᱸᱫᱽ ᱵᱷᱟᱭᱨᱳ ᱡᱤᱛᱠᱟᱹᱨ! ᱡᱤᱛᱠᱟᱹᱨ, ᱡᱤᱛᱠᱟᱹᱨ! ᱥᱤᱫᱩ ᱠᱟᱹᱱᱦᱩ ᱡᱤᱛᱠᱟᱹᱨ! ᱡᱤᱛᱠᱟᱹᱨ, ᱡᱤᱛᱠᱟᱹᱨ! ᱵᱤᱨ ᱵᱟᱱᱴᱟ ᱵᱟᱹᱡᱟᱹᱞ ᱥᱚᱨᱮᱱ ᱡᱤᱛᱠᱟᱹᱨ! ᱡᱤᱛᱠᱟᱹᱨ, ᱡᱤᱛᱠᱟᱹᱨ! ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱡᱤᱛᱠᱟᱹᱨ! ᱡᱤᱛᱠᱟᱹᱨ, ᱡᱤᱛᱠᱟᱹᱨ! ᱵᱟᱹᱡᱟᱹᱞ ᱥᱚᱨᱮᱱ ᱡᱤᱛᱠᱟᱹᱨ! ᱡᱤᱛᱠᱟᱹᱨ, ᱡᱤᱛᱠᱟᱹᱨ! ᱥᱤᱫᱩ ᱠᱟᱹᱱᱦᱩ ᱡᱤᱛᱠᱟᱹᱨ! ᱡᱤᱛᱠᱟᱹᱨ, ᱡᱤᱛᱠᱟᱹᱨ! मनीषा का हत्यारों को फांसी दो, फांसी दो। यूपी पुलिस हाय हाय। हाय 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 हाय। योगी पुलिस हाय हाय। हाय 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 हाय। योगी सरकार हाय हाय। हाय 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 हाय। मोदी सरकार हाय हाय। हाय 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 हाय। यूपी सरकार मुर्दाबाद। मुर्दाबाद, मुर्दाबाद। योगी सरकार मुर्दाबाद। मुर्दाबाद, मुर्दाबाद। ᱧᱮᱞ ᱧᱟᱢᱮᱫ ᱛᱟᱵᱚᱱᱟ, ᱥᱮᱸᱜᱮᱞ ᱡᱩᱞᱩᱜ ᱠᱟᱱᱟ᱾ ᱱᱚᱣᱟ ᱥᱮᱸᱜᱮᱞ ᱫᱚ ᱤᱭᱩᱯᱤ ᱨᱮ ᱡᱟᱦᱟᱸ ᱫᱩᱨᱜᱷᱚᱴᱚᱱᱟ ᱜᱷᱚᱴᱟᱣᱮᱱ, ᱢᱤᱫᱴᱮᱱ ᱢᱟᱹᱭ ᱜᱤᱫᱽᱨᱟᱹ 19 ᱵᱚᱪᱷᱚᱨ ᱨᱮᱱ ᱯᱩᱱᱭᱟ, ᱡᱟᱦᱟᱸᱭ ᱫᱚ ᱚᱸᱰᱮᱱ ᱠᱚ ᱞᱟᱹᱴᱩ ᱡᱟᱹᱛ ᱠᱚ ᱞᱮᱠᱷᱟᱜᱼᱟ, ᱴᱷᱟᱹᱠᱩᱨ, ᱩᱱᱠᱩ ᱯᱩᱱᱭᱟ ᱠᱚᱲᱟ ᱛᱮ, ᱟᱵᱚ ᱫᱚ ᱨᱮᱸᱜᱮᱡ ᱡᱟᱹᱛ, ᱨᱮᱸᱜᱮᱡ ᱦᱚᱲ ᱠᱟᱱᱟ ᱵᱚᱱ, ᱵᱟᱹᱫᱽ ᱵᱟᱹᱭᱦᱟᱹᱲ ᱠᱟᱹᱢᱤ ᱵᱚᱱ ᱪᱟᱞᱟᱜᱼᱟ᱾ ᱩᱱᱤ ᱠᱩᱲᱤ ᱜᱤᱫᱽᱨᱟᱹ ᱠᱷᱮᱛ ᱛᱮᱭ ᱪᱟᱞᱟᱣ ᱞᱮᱱᱟ ᱵᱟᱡᱽᱲᱟ ᱵᱟᱲᱜᱮ ᱛᱮ, ᱟᱨ ᱚᱸᱰᱮ ᱠᱷᱚᱱ ᱦᱤᱡᱩᱜ ᱚᱠᱛᱚ ᱩᱱᱠᱩ ᱯᱩᱱᱭᱟ ᱠᱚᱲᱟ ᱛᱮ ᱩᱱᱤ ᱪᱚᱴ ᱨᱮ ᱵᱮᱵᱟᱹᱲᱤᱡ ᱠᱚ ᱱᱟᱦᱟᱪᱟᱨ ᱠᱮᱫᱟ᱾ ᱱᱟᱦᱟᱪᱟᱨ ᱠᱟᱛᱮ ᱨᱮᱦᱚᱸ ᱢᱚᱱᱮ ᱵᱟᱝ ᱥᱟᱱᱛᱤ ᱞᱮᱱ ᱛᱟᱠᱚᱣᱟ᱾ ᱩᱱᱤᱭᱟᱜ ᱟᱞᱟᱝ ᱠᱚ ᱜᱮᱫ ᱠᱮᱫ ᱛᱟᱭᱟ᱾ ᱟᱞᱟᱝ ᱜᱮᱫ ᱯᱚᱨ ᱟᱨᱦᱚᱸ ᱱᱚᱣᱟ ᱦᱚᱴᱚᱜ ᱨᱮᱭᱟᱜ ᱡᱟᱝ ᱠᱚ ᱠᱩᱴᱟᱹᱢ ᱨᱟᱹᱯᱩᱫ ᱠᱮᱫ ᱛᱟᱭᱟ ᱟᱨ ᱩᱱᱤ ᱠᱚ ᱜᱚᱡ ᱩᱛᱟᱹᱨ ᱠᱮᱫᱮᱭᱟ᱾ ᱚᱱᱟ ᱵᱤᱨᱳᱫᱷ ᱨᱮ ᱛᱮᱦᱮᱧ ᱟᱵᱚ ᱦᱚᱨ ᱨᱮᱵᱚᱱ ᱯᱷᱮᱰ ᱮᱱᱟ, ᱡᱟᱛᱮ ᱟᱵᱚ ᱟᱜᱟᱢ ᱵᱚᱱ ᱡᱟᱱᱟᱣ ᱠᱮᱫᱟ ᱩᱱᱤ ᱯᱚᱥᱪᱤᱢ ᱵᱟᱝᱜᱟᱞ ᱥᱚᱨᱠᱟᱨ ᱦᱚᱸ, ᱡᱩᱫᱤ ᱤᱭᱩᱯᱤ ᱞᱮᱠᱟ ᱜᱮ ᱯᱚᱥᱪᱤᱢ ᱵᱟᱝᱜᱟᱞ ᱨᱮ ᱡᱩᱫᱤ ᱱᱚᱝᱠᱟ ᱦᱩᱭᱩᱜᱼᱟ, ᱮᱸᱰᱮᱠᱷᱟᱱ ᱡᱟᱦᱟᱸᱭ ᱫᱩᱨ ᱥᱟᱦᱚᱥᱤ ᱚᱱᱠᱟ ᱠᱚ ᱠᱚᱨᱟᱣᱟ, ᱡᱟᱦᱟᱸᱭ ᱚᱱᱠᱟᱱ ᱫᱟᱨᱤᱱᱫᱟ, ᱚᱱᱠᱟᱱ ᱦᱚᱲ ᱟᱵᱚᱨᱮᱱ ᱢᱟᱹᱭ ᱵᱤᱴᱤ ᱛᱟᱠᱚ ᱪᱮᱛᱟᱱ ᱨᱮ, ᱮᱸᱰᱮᱠᱷᱟᱱ ᱟᱵᱚ ᱫᱚ ᱥᱩᱠᱨᱤ ᱪᱮᱫ ᱞᱮᱠᱟ ᱵᱚᱱ ᱛᱩᱧ ᱜᱚᱡ ᱠᱚᱣᱟ, ᱚᱱᱠᱟ ᱯᱩᱞᱤᱥ ᱴᱷᱮᱱ ᱫᱚ ᱵᱟᱵᱚᱱ ᱦᱮᱱᱰ ᱳᱵᱷᱟᱨ ᱠᱚᱣᱟ᱾ ᱥᱩᱠᱨᱤ ᱞᱮᱠᱟ ᱵᱚᱱ ᱛᱩᱧ ᱜᱚᱡ ᱠᱚᱣᱟ, ᱟᱨ ᱥᱩᱠᱨᱤ ᱡᱤᱞ ᱪᱮᱫ ᱞᱮᱠᱟ ᱵᱚᱱ ᱥᱟᱢᱟᱜᱟ, ᱚᱱᱠᱟ ᱵᱟᱹᱥᱞᱟᱹ ᱛᱮ ᱨᱟᱢᱟ ᱠᱷᱚᱱ ᱦᱚᱴᱚᱜ ᱫᱷᱟᱹᱨᱤᱡ ᱵᱚᱱ ᱯᱤᱥ ᱯᱤᱥ ᱠᱟᱛᱮ ᱵᱚᱱ ᱥᱟᱢᱟᱜ ᱠᱚᱣᱟ᱾ ᱟᱨ ᱵᱟᱹᱲᱛᱤ ᱵᱟᱹᱧ ᱞᱟᱹᱭᱮᱫ ᱛᱟᱵᱚᱱᱟ᱾ ᱢᱟ ᱟᱹᱰᱤ ᱟᱹᱰᱤ ᱥᱟᱨᱦᱟᱣ, ᱟᱨ ᱥᱟᱱᱟᱢ ᱠᱚ ᱢᱟ ᱧᱤᱫᱟᱹᱭᱮᱱᱟ, ᱨᱩᱣᱟᱹᱲ ᱪᱟᱞᱟᱜ ᱛᱟᱵᱚᱱ ᱯᱮ ᱟᱨᱦᱚᱸ ᱢᱚᱡᱽ ᱢᱚᱡᱽ ᱛᱮ᱾ मनीषा के हत्यारों को फांसी दो, फांसी दो। मनीषा के हत्यारों को फांसी दो, फांसी दो। योगी सरकार हाय हाय। हाय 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 हाय। योगी सरकार हाय हाय। हाय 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 हाय। योगी पुलिस हाय हाय। हाय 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 हाय। योगी पुलिस हाय हाय। हाय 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 हाय। मनीषा के हत्यारों को फांसी दो, फांसी दो। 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 योगी सरकार हाय हाय। हाय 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 हाय। योगी सरकार हाय हाय। हाय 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 हाय। योगी पुलिस हाय हाय। हाय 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 हाय। योगी पुलिस हाय हाय। हाय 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 हाय। यूपी पुलिस हाय हाय। हाय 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 हाय। मनीषा के हत्यारों को फांसी दो, फांसी दो।